ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱞᱚᱜ ᱨᱮ ᱥᱟᱹᱜᱩᱱ ᱫᱟᱨᱟᱢ, ᱤᱧ ᱜᱮ ᱨᱚᱵᱤ ᱦᱟᱸᱥᱫᱟ᱾ ᱟᱨ ᱛᱮᱦᱮᱧ ᱫᱚ ᱥᱮᱛᱟᱜ ᱯᱟᱭᱟᱨ ᱵᱚ ᱵᱟᱨᱤᱯᱟᱫᱟ ᱩᱰᱩᱠ ᱠᱟᱱᱟ᱾ ᱛᱮᱦᱮᱧ ᱫᱚ ᱱᱟᱦᱟᱜ ᱮᱠᱡᱟᱢ ᱢᱮᱱᱟᱜ ᱛᱟᱵᱚᱱᱟ ᱵᱟᱨᱤᱯᱟᱫᱟ ᱨᱮ᱾ ᱟᱨ ᱚᱸᱰᱮ ᱵᱚ ᱪᱟᱞᱟᱜ ᱠᱟᱱᱟ᱾ ᱟᱨ ᱩᱰᱩᱠ ᱧᱚᱜ ᱠᱟᱹᱱᱟᱹᱧ ᱱᱟᱦᱟᱜ᱾ ᱚᱱᱟ ᱵᱞᱚᱜ ᱤᱧ ᱥᱴᱟᱨᱴ ᱟᱠᱟᱫᱼᱟ ᱱᱟᱦᱟᱜ᱾ ᱱᱤᱛᱚᱜ ᱪᱟᱞᱟᱜ ᱠᱟᱱᱟ ᱵᱚᱱ ᱱᱚᱣᱟ ᱦᱚᱨ ᱛᱮ ᱱᱟᱦᱟᱜ᱾ ᱱᱚᱣᱟ ᱫᱚ ᱵᱟᱭᱯᱟᱥ ᱦᱚᱨ ᱠᱟᱱ ᱛᱟᱞᱮᱭᱟ ᱱᱟᱦᱟᱜ᱾ ᱱᱚᱣᱟ ᱟᱵᱚ ᱥᱚᱨᱚᱛ ᱯᱟᱲ ᱠᱚᱞᱮᱡᱽ ᱠᱷᱚᱱᱟᱜ ᱟᱵᱚ ᱱᱚᱣᱟ ᱚᱸᱰᱮ ᱢᱟᱲᱟᱝ ᱪᱮᱫ ᱠᱚ ᱛᱟᱠᱚ ᱦᱤᱲᱤᱧ ᱠᱮᱫᱟᱹᱧ, ᱚᱸᱰᱮ ᱱᱟᱦᱟᱜ ᱩᱰᱩᱠᱚᱜᱼᱟ᱾ ᱟᱨ ᱚᱱᱠᱟ ᱫᱚ ᱟᱹᱰᱤ ᱢᱟᱨᱟᱝ 2-3 ᱠᱤᱞᱳᱢᱤᱴᱟᱨ ᱦᱩᱭᱩᱜᱼᱟ᱾ ᱛᱚ ᱴᱷᱤᱠ ᱜᱮᱭᱟ, ᱫᱮᱞᱟ ᱱᱚᱣᱟ ᱵᱞᱚᱜ ᱨᱮ ᱛᱟᱵᱚ ᱛᱚᱸᱜᱮ ᱛᱟᱦᱮᱱ ᱯᱮ ᱟᱨ ᱧᱮᱞ ᱛᱟᱵᱚᱱ ᱯᱮ᱾ ᱪᱷᱚᱠᱚ ᱨᱮ ᱥᱩᱱᱩᱢ ᱵᱚ ᱫᱩᱞ ᱠᱮᱜᱼᱟ᱾ ᱪᱷᱚᱠᱚ ᱨᱮ ᱥᱩᱱᱩᱢ ᱫᱩᱞ ᱠᱟᱛᱮ ᱢᱟᱲᱟᱝ ᱥᱮᱫ ᱨᱮᱵᱚ ᱛᱤᱸᱜᱩ ᱧᱚᱜ ᱠᱟᱱᱟ ᱱᱤᱛᱚᱜ ᱫᱚ ᱱᱟᱦᱟᱜ᱾ ᱟᱨ ᱢᱮᱫ ᱨᱮ ᱪᱩᱵᱟᱹᱜ ᱵᱚᱞᱚᱭᱮᱱᱟ, ᱟᱫᱚ ᱩᱱᱤ ᱜᱤᱧ ᱚᱪᱚᱜ ᱠᱮᱫᱮᱭᱟ᱾ ᱟᱨ ᱢᱮᱫ ᱦᱚᱸ ᱟᱹᱰᱤ ᱡᱳᱨ ᱦᱟᱹᱥᱩ ᱠᱟᱱᱟ, ᱡᱮ ᱢᱟᱱᱮ ᱩᱫᱽᱜᱟᱹᱨ ᱜᱤᱧ ᱵᱩᱡᱷᱟᱹᱣᱮᱜᱼᱟ᱾ ᱦᱚᱞᱟ ᱠᱷᱚᱱ ᱞᱤᱧ ᱪᱟᱞᱟᱣᱟ, ᱟᱨ ᱚᱴᱳᱧ ᱤᱫᱤ ᱞᱮᱫ ᱛᱟᱦᱮᱱ, ᱵᱟᱯᱞᱟ ᱦᱚᱲᱤᱧ ᱤᱫᱤ ᱞᱮᱫ ᱠᱚ ᱛᱟᱦᱮᱱ, ᱵᱟᱯᱞᱟ ᱦᱚᱲᱤᱧ ᱤᱫᱤ ᱞᱮᱫ ᱠᱚ ᱛᱟᱦᱮᱱ᱾ ᱟᱫᱚ ᱩᱱᱠᱩ ᱜᱤᱧ ᱟᱹᱜᱩ ᱠᱮᱫ ᱠᱚᱣᱟ 3ᱴᱟ ᱠᱚ ᱥᱮᱫ᱾ ᱮᱠᱴᱩ ᱰᱮᱨᱤᱭᱮᱱᱟ, ᱵᱟᱨᱥᱤᱧ ᱜᱮ ᱡᱟᱹᱯᱤᱫ ᱵᱟᱝ, ᱟᱨ ᱢᱮᱫ ᱦᱟᱹᱥᱩ ᱠᱟᱱ ᱜᱮᱭᱟ᱾ ᱟᱫᱚ ᱱᱟ ᱱᱤᱛᱚᱜ ᱵᱚ ᱥᱮᱱ ᱞᱮᱱ ᱜᱮ᱾ ᱢᱮᱥ ᱵᱚ ᱥᱮᱴᱮᱨ ᱠᱟᱱᱟ, ᱟᱫᱚ ᱯᱟᱲᱦᱟᱣ ᱵᱟᱲᱟ ᱧᱚᱜ ᱮᱱᱟ ᱵᱚ, ᱟᱫᱚ ᱱᱤᱛᱚᱜ ᱰᱨᱮᱥ ᱠᱚ ᱵᱚᱫᱚᱞ ᱠᱟᱛᱮ ᱵᱚ ᱪᱟᱞᱟᱜᱼᱟ᱾ ᱟᱫᱚ ᱠᱚᱲᱟ ᱠᱚ ᱦᱟᱱᱛᱮ ᱨᱮ ᱢᱮᱱᱟᱜ ᱠᱚᱣᱟ, ᱟᱨ ᱠᱚᱲᱟ ᱠᱚ ᱰᱨᱮᱥ ᱠᱚ ᱦᱚᱨᱚᱜ ᱜᱮᱭᱟ, ᱟᱫᱚ ᱵᱚ ᱪᱟᱞᱟᱜᱼᱟ ᱠᱚᱞᱮᱡᱽ ᱥᱮᱫ ᱦᱟᱸᱜ᱾ ᱟᱞᱮ ᱨᱮᱱ ᱠᱚᱲᱟ ᱠᱚ ᱱᱚᱣᱟ ᱰᱤᱯᱟᱨᱴᱢᱮᱱᱴ ᱨᱮᱠᱚ ᱛᱟᱦᱮᱱ ᱠᱟᱱᱟ, ᱵᱤᱱ ᱧᱮᱞᱮᱫᱼᱟ᱾ ᱚᱸᱰᱮ ᱫᱚ ᱮᱠᱷᱮᱱ ᱥᱟᱱᱛᱟᱲ ᱠᱚᱲᱟ ᱜᱮ ᱢᱮᱱᱟᱜ ᱠᱚᱣᱟ᱾ ᱦᱟᱹᱱᱤ ᱚᱡᱤᱛ ᱜᱚᱢᱠᱮ ᱛᱟᱹᱠᱤᱱ ᱠᱤᱱ ᱟᱭᱨᱚᱱᱮᱜᱼᱟ ᱟᱹᱠᱤᱱᱟᱜ ᱥᱩᱴ᱾ ᱪᱤᱠᱟᱹ ᱠᱟᱱ ᱛᱟᱹᱵᱤᱱᱟ? ᱜᱚᱢᱠᱮ, ᱤᱭᱟᱹ ᱪᱟᱵᱟ ᱟᱠᱟᱱᱟ, ᱯᱷᱩᱴᱵᱚᱞ ᱪᱟᱵᱟ ᱟᱠᱟᱱᱟ᱾ ᱯᱷᱩᱴᱵᱚᱞ ᱪᱟᱵᱟ ᱟᱠᱟᱱᱟ? ᱪᱮᱫ ᱠᱚᱪᱚ ᱚᱰᱚᱠᱚᱜ ᱠᱟᱱᱟ, ᱜᱟᱫᱟᱨ ᱜᱩᱫᱩᱨ, ᱚᱱᱟ ᱠᱚᱞᱤᱧ ᱴᱨᱮᱱ ᱧᱚᱜ ᱵᱟᱲᱟᱭᱮᱫᱼᱟ᱾ ᱛᱟᱦᱞᱮ ᱥᱟᱯᱲᱟᱣ ᱵᱟᱲᱟᱜ ᱠᱟᱱᱟ, ᱠᱚᱞᱮᱡᱽ ᱞᱮ ᱪᱟᱞᱟᱜᱼᱟ, 2ᱴᱟ ᱠᱷᱚᱱᱟᱜ ᱮᱠᱡᱟᱢ ᱢᱮᱱᱟᱜ ᱛᱟᱞᱮᱭᱟ ᱵᱟᱝ? ᱡᱚᱢ ᱵᱟᱲᱟ ᱠᱮᱫᱟᱢ ᱥᱮ ᱵᱟᱝ? ᱦᱚᱸ, ᱡᱚᱢ ᱵᱟᱲᱟ ᱫᱚ ᱦᱮᱱᱟᱝ ᱥᱚᱲᱮ ᱦᱩᱭ ᱠᱟᱱᱟ᱾ ᱚ, ᱴᱷᱤᱠ ᱜᱮᱭᱟ, ᱟᱫᱚ ᱢᱟ᱾ ᱯᱩᱨᱟᱹ ᱥᱚᱲᱮ ᱫᱟᱠᱟ ᱥᱟᱞᱟᱜ᱾ ᱥᱚᱲᱮ ᱫᱟᱠᱟ? ᱦᱳᱭ᱾ ᱪᱮᱫ ᱯᱮ ᱥᱚᱲᱮ ᱠᱟᱜ ᱛᱟᱦᱮᱸᱫ? ᱥᱚᱲᱮ ᱯᱩᱨᱟᱹ ᱚᱱᱟ ᱤᱭᱟᱹ ᱥᱚᱲᱮ ᱞᱮᱱ ᱛᱟᱦᱮᱸᱫ᱾ ᱵᱚᱭᱞᱟᱨ? ᱵᱚᱞᱮᱨᱳ ᱠᱟᱴᱟ᱾ ᱵᱚᱞᱮᱨᱳ ᱠᱟᱴᱟ᱾ ᱵᱮᱥ ᱵᱷᱟᱹᱜᱤ ᱵᱩᱡᱷᱟᱹᱣ ᱮᱱᱟ? ᱯᱩᱨᱟᱹ ᱵᱷᱟᱹᱜᱤ ᱵᱩᱡᱷᱟᱹᱣ ᱮᱱᱟ, ᱯᱩᱨᱟᱹ ᱟᱭᱴᱮᱢ᱾ ᱴᱷᱤᱠ ᱜᱮᱭᱟ᱾ ᱠᱚᱨᱟᱣ ᱦᱩᱭ ᱞᱮᱱᱟ᱾ ᱦᱮᱸ, ᱴᱷᱤᱠ ᱜᱮᱭᱟ, ᱛᱚᱵᱮ ᱰᱨᱮᱥ ᱠᱚ ᱦᱚᱨᱚᱜ ᱠᱟᱛᱮ ᱠᱚᱞᱮᱡᱽ ᱵᱚ ᱪᱟᱞᱟᱜᱼᱟ᱾ ᱱᱤᱛᱚᱜ ᱥᱟᱯᱲᱟᱣ ᱵᱟᱲᱟ ᱦᱩᱭ ᱠᱟᱱᱟᱞᱤᱧ, ᱟᱫᱚ ᱪᱟᱞᱟᱜ ᱞᱟᱹᱜᱤᱫ ᱞᱤᱧ ᱟᱨ ᱢᱤᱫ ᱦᱚᱲᱤᱧ ᱛᱟᱺᱜᱤ ᱠᱟᱫᱮᱭᱟ᱾ ᱫᱤᱯᱥᱮᱱ, ᱪᱮᱫ ᱮᱢ ᱞᱟᱹᱭᱟ? ᱞᱟᱹᱭ ᱢᱮ᱾ ᱴᱷᱤᱠ ᱜᱮᱭᱟ᱾ ᱪᱮᱫ ᱞᱮᱠᱟ ᱮᱠᱡᱟᱢ ᱠᱚ ᱮᱢ ᱵᱟᱲᱟᱭᱮᱫᱼᱟ? ᱱᱟᱯᱟᱭ ᱜᱮ? ᱱᱟᱯᱟᱭ ᱜᱮ ᱪᱟᱹᱞᱩ ᱟᱠᱟᱱᱟ ᱮᱠᱡᱟᱢ ᱠᱚ᱾ ᱟᱨ ᱛᱮᱦᱮᱧ ᱪᱮᱫ ᱢᱮᱱᱟᱜ ᱛᱟᱵᱚᱱᱟ? ᱟᱵᱚᱣᱟᱜ ᱤᱞᱮᱠᱴᱤᱵᱷ? ᱤᱞᱮᱠᱴᱤᱵᱷ ᱢᱮᱱᱟᱜᱼᱟ᱾ ᱯᱚᱞᱤᱴᱤᱠᱟᱞ, ᱯᱚᱞᱤᱴᱤᱠᱟᱞ ᱜᱮ ᱥᱮ? Political science. ᱚᱱᱟ ᱮᱢ ᱦᱩᱭᱩᱜᱼᱟ, ᱪᱮᱫ ᱞᱮᱠᱟ ᱵᱚ ᱮᱢᱮᱜᱼᱟ ᱱᱟᱦᱟᱜ᱾ ᱟᱨ ᱟᱵᱚ ᱥᱟᱱᱛᱟᱲ ᱚᱱᱟᱨᱥ ᱢᱟ ᱵᱟᱨᱭᱟ ᱯᱮᱯᱟᱨ ᱵᱚ ᱮᱢ ᱪᱟᱵᱟ ᱠᱮᱜᱼᱟ᱾ ᱮᱢ ᱪᱟᱵᱟ ᱠᱮᱜᱼᱟ᱾ ᱟᱨ ᱱᱚᱣᱟ ᱛᱷᱟᱨᱰ ᱨᱮ ᱱᱟᱦᱟᱜ, ᱟᱨ ᱯᱷᱳᱨ ᱫᱚ ᱱᱟᱦᱟᱜ ᱜᱟᱯᱟ ᱢᱮᱭᱟᱝ᱾ EVS᱾ EVS, ᱛᱟᱨᱯᱚᱨ ᱟᱨ ᱢᱤᱫᱴᱤᱡ ᱪᱮᱫ ᱢᱮᱱᱟᱜ ᱛᱟᱵᱚᱱᱟ? Ethics fail. Ethics fail. ᱧᱮᱞᱟᱵᱚ ᱪᱮᱫ ᱞᱮᱠᱟ ᱛᱮᱦᱮᱧ ᱵᱚ ᱮᱢᱮᱜᱼᱟ ᱱᱟᱦᱟᱜ᱾ 1 hour later. Exam ᱛᱟᱞᱮ ᱪᱟᱵᱟᱭᱮᱱᱟ, ᱟᱫᱚ ᱚᱲᱟᱜ ᱤᱧ ᱪᱟᱞᱟᱜ ᱠᱟᱱᱟ ᱱᱟᱦᱟᱜ᱾ ᱟᱨ ᱱᱚᱰᱮ ᱵᱤᱴᱤ ᱛᱟᱠᱚ ᱚᱲᱟᱜ ᱤᱧ ᱵᱚᱞᱚ ᱛᱚᱨᱟᱜ ᱠᱟᱱᱟ᱾ ᱚᱸᱰᱮ ᱡᱤᱞ ᱪᱮᱫ ᱤᱧ ᱤᱫᱤ ᱛᱚᱨᱟᱭᱟ, ᱢᱮᱨᱚᱢ ᱡᱤᱞ ᱠᱚ ᱞᱟᱹᱭ ᱠᱟᱜᱼᱟ, 1 ᱠᱤᱞᱳ ᱜᱟᱱ ᱡᱤᱞ ᱤᱫᱤ ᱛᱚᱨᱟᱭ ᱦᱩᱭᱩᱜᱼᱟ᱾ ᱢᱮᱨᱚᱢ ᱠᱚ ᱜᱚᱡ ᱠᱟᱫᱮᱭᱟ᱾ ᱟᱨ ᱠᱚᱞᱮᱡᱽ ᱨᱮᱱᱟᱜ ᱵᱷᱤᱰᱤᱭᱳ ᱵᱟᱹᱧ ᱟᱹᱜᱩ ᱛᱚᱨᱟ ᱟᱠᱟᱫᱼᱟ, ᱟᱨ ᱢᱟᱱᱮ ᱯᱷᱳᱱ ᱵᱟᱠᱚ ᱮᱞᱟᱣ ᱥᱮ, ᱟᱫᱚ ᱱᱤᱛᱚᱜ ᱱᱟᱦᱟᱜ ᱤᱧ ᱪᱟᱞᱟᱜ ᱠᱟᱱᱟ᱾ ᱥᱩᱱᱩᱢ ᱫᱩᱞ ᱦᱩᱭᱩᱜ ᱠᱟᱱᱟ, ᱥᱩᱱᱩᱢ ᱠᱚᱢ ᱜᱮ ᱫᱮᱠᱷᱟᱣᱮᱜᱼᱟ᱾ ᱥᱩᱱᱩᱢ ᱫᱩᱞ ᱠᱟᱛᱮ ᱞᱮ ᱪᱟᱞᱟᱜᱼᱟ ᱦᱟᱸᱜ᱾ The next day. ᱦᱚᱞᱟ ᱢᱟ ᱡᱮᱛᱮ ᱰᱮᱨᱤ ᱦᱩᱭᱮᱱᱟ ᱟᱨ ᱡᱤᱞ ᱞᱤᱧ ᱟᱹᱜᱩ ᱞᱮᱫ ᱛᱟᱦᱮᱸᱫ, ᱡᱤᱞ ᱞᱮ ᱩᱛᱩ ᱠᱮᱜᱼᱟ᱾ ᱟᱨ ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ, ᱛᱮᱦᱮᱧ ᱫᱚ ᱵᱷᱤᱰᱤᱭᱳ ᱢᱩᱪᱟᱹᱫ ᱦᱩᱭᱩᱜ ᱠᱟᱱᱟ᱾ ᱟᱹᱰᱤ ᱠᱚᱥᱴᱚ ᱵᱩᱡᱷᱟᱹᱣᱮᱱᱟ, ᱛᱟᱨᱮ ᱜᱤᱛᱤᱡ ᱞᱮᱜᱼᱟ, ᱠᱩᱞᱤ ᱡᱚᱝ ᱪᱮᱫ ᱵᱩᱡᱷᱟᱹᱣ ᱠᱮᱜᱼᱟ ᱦᱚᱞᱟ ᱢᱮᱨᱚᱢ ᱡᱤᱞ? ᱞᱟᱹᱭ ᱢᱮ ᱪᱮᱫ ᱮᱢ ᱞᱟᱹᱭᱮᱜᱼᱟ? ᱡᱤᱞᱮᱢ ᱡᱚᱢ ᱞᱮᱜᱼᱟ ᱥᱮ ᱦᱚᱞᱟ? ᱡᱚᱢ ᱞᱮᱫ ᱛᱟᱦᱮᱱ᱾ ᱴᱷᱤᱠ ᱜᱮᱢ ᱵᱩᱡᱷᱟᱹᱣ ᱠᱮᱜᱼᱟ ᱡᱤᱞ? ᱜᱷᱟᱥᱟᱣᱮᱜᱼᱟ᱾ ᱟᱨ ᱱᱚᱰᱮ ᱫᱟᱨᱮ ᱱᱚᱛᱮ ᱨᱤᱧ ᱟᱹᱜᱩ ᱞᱮᱜᱼᱟ᱾ ᱱᱚᱣᱟ ᱫᱟᱨᱮ ᱤᱭᱟᱹ ᱫᱟᱨᱮ ᱠᱚ ᱞᱟᱹᱭᱟ, ᱞᱤᱪᱩ ᱥᱮ ᱪᱮᱫ? ᱞᱤᱪᱩ ᱜᱮ ᱥᱮ? ᱞᱤᱪᱩ ᱥᱮ ᱰᱟᱹᱲᱤᱢ? ᱦᱳᱭ, ᱰᱟᱹᱲᱤᱢ᱾ ᱟᱨ ᱱᱚᱛᱮ ᱱᱚᱣᱟ ᱫᱷᱟᱨᱮ ᱱᱚᱜᱼᱚᱭ, ᱱᱚᱣᱟ ᱫᱚ ᱤᱭᱟᱹ ᱞᱮᱵᱩ ᱠᱟᱱᱟ᱾ ᱵᱟᱨᱭᱟ ᱨᱤᱧ ᱠᱤᱨᱤᱧ ᱞᱮᱜᱼᱟ 100 ᱴᱟᱠᱟ᱾ 100 ᱴᱟᱠᱟ ᱥᱮ? ᱟᱢ ᱛᱟᱦᱮᱸ ᱞᱮᱱᱟ ᱩᱱ ᱡᱚᱠᱷᱚᱱ ᱠᱤᱨᱤᱧ ᱥᱚᱢᱚᱭ? ᱵᱟᱨᱭᱟ 100 ᱴᱟᱠᱟ᱾ ᱦᱩᱭ ᱜᱮᱭᱟ ᱢᱤᱫ ᱪᱟᱸᱫᱚ ᱜᱟᱱ᱾ ᱚᱱᱟ ᱫᱚ ᱟᱹᱰᱤ ᱡᱳᱨ ᱦᱟᱨᱟᱭᱮᱱᱟ, ᱱᱚᱣᱟ ᱫᱚ ᱠᱟᱹᱡ ᱵᱟᱹᱭ ᱵᱟᱹᱭ ᱛᱮ ᱦᱟᱨᱟᱜ ᱠᱟᱱᱟ᱾ ᱟᱨ ᱦᱟᱨᱟ ᱞᱮᱠᱷᱟᱱ ᱡᱚᱢ ᱦᱩᱭᱩᱜᱼᱟ ᱱᱟᱦᱟᱜ, ᱡᱚᱛᱚ ᱵᱚᱱ ᱡᱚᱢᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱵᱚᱱ ᱢᱩᱪᱟᱹᱫᱟ᱾ ᱡᱟᱦᱟᱸᱭ ᱡᱟᱦᱟᱸᱭ ᱠᱚ ᱱᱤᱭᱟᱹ ᱪᱮᱱᱮᱞ ᱱᱟᱣᱟ ᱜᱮ ᱛᱟᱵᱚᱱᱟ, ᱚᱵᱚᱥᱥᱳᱭ ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾ ᱥᱟᱱᱟᱢ ᱠᱚ ᱡᱚᱦᱟᱨ᱾